ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱩ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧᱟᱜ ᱵᱞᱚᱜ ᱨᱮᱫᱚ ᱱᱟᱜ ᱯᱮᱲᱟ ᱦᱚᱲ ᱠᱚᱠᱚ ᱦᱮᱡ ᱟᱠᱟᱱᱟ, ᱢᱟᱢᱚ ᱢᱟᱹᱢᱤ ᱛᱟᱠᱚ ᱠᱚ ᱟᱨ ᱵᱟᱹᱵᱩ ᱛᱟᱠᱚ ᱠᱚ᱾ ᱪᱮᱫ ᱠᱷᱟᱹᱛᱤᱨ ᱠᱚ ᱦᱮᱡ ᱟᱠᱟᱱᱟ ᱚᱱᱟ ᱫᱚ ᱱᱟᱜ ᱢᱩᱪᱟᱹᱫ ᱨᱤᱧ ᱞᱟᱹᱭ ᱟᱵᱚᱱᱟ᱾ ᱢᱟᱲᱟᱝ ᱵᱚᱱ ᱧᱮᱞ ᱵᱟᱲᱟ ᱧᱚᱜ ᱞᱮᱠᱚ ᱜᱮ ᱚᱠᱚᱭ ᱠᱚᱠᱚ ᱦᱮᱡ ᱟᱠᱟᱱᱟ ᱯᱟᱪᱮ᱾ ᱪᱮᱫ ᱠᱚ ᱠᱷᱚᱵᱚᱨ ᱞᱟᱹᱭ ᱥᱟᱱᱟᱭᱮᱫ ᱢᱮ, ᱢᱮᱥᱮᱡᱽ ᱮᱢ ᱥᱟᱱᱟᱭᱮᱫ ᱢᱮ? ᱴᱷᱤᱠ ᱜᱮᱭᱟ, ᱳᱠᱮ ᱜᱮᱭᱟ ᱟᱵᱚ ᱫᱚ᱾ ᱟᱵᱚ ᱦᱚᱸ ᱱᱟᱜ ᱵᱟᱡᱟᱨ ᱥᱮᱫ ᱵᱚᱱ ᱪᱟᱞᱟᱣ ᱞᱮᱱᱟ ᱟᱨ ᱤᱱᱟᱹ ᱴᱟᱭᱤᱢ ᱨᱮᱜᱮ ᱠᱚ ᱦᱮᱡ ᱟᱠᱟᱱᱟ᱾ ᱟᱫᱚ ᱡᱚᱦᱟᱨ ᱵᱟᱲᱟ ᱠᱚᱵᱚᱱ ᱡᱚᱦᱟᱨ ᱵᱟᱲᱟ ᱠᱚᱛᱮ ᱱᱤᱛᱚᱜ ᱱᱟᱦᱟᱜ ᱵᱚᱱ ᱧᱮᱞ ᱠᱚᱣᱟ ᱚᱠᱚᱭ ᱠᱚ ᱦᱮᱡ ᱟᱠᱟᱱᱟ ᱢᱮᱱᱛᱮ᱾ ᱛᱚᱵᱮ ᱫᱮᱞᱟ ᱵᱚᱱ ᱵᱚᱞᱚ ᱞᱮᱱ ᱜᱮᱵᱚᱱ, ᱧᱮᱞ ᱞᱮᱠᱚ ᱜᱮᱵᱚᱱ ᱛᱤᱱᱟᱹᱜ ᱥᱟᱸᱜᱮ ᱢᱟᱢᱚ ᱛᱟᱠᱚ ᱠᱚ ᱦᱮᱡ ᱟᱠᱟᱱᱟ᱾ ᱩᱱᱤ ᱛᱟᱨᱟ ᱢᱟᱹᱭ ᱡᱚᱢ ᱠᱟᱛᱮ ᱚᱰᱚᱠ ᱠᱟᱱᱟ ᱯᱟᱞᱮᱫ᱾ ᱞᱟᱹᱭ ᱢᱮ ᱠᱷᱚᱵᱚᱨ ᱠᱚ᱾ ᱱᱩᱭ ᱢᱤᱫᱴᱟᱝ ᱵᱟᱹᱵᱩ ᱠᱚᱲᱟ ᱛᱟᱵᱚᱱ᱾ ᱦᱮᱸ? ᱠᱷᱚᱵᱚᱨ ᱠᱚᱫᱚ ᱱᱟᱯᱟᱭ ᱜᱮ᱾ ᱱᱟᱯᱟᱭ ᱜᱮ᱾ ᱦᱮᱸ᱾ ᱟᱨ ᱱᱚᱰᱮ ᱫᱚ ᱫᱟᱠᱟ ᱵᱚᱱ ᱪᱚᱸᱫᱟ ᱟᱠᱟᱜᱼᱟ᱾ ᱟᱹᱰᱤ ᱫᱤᱱ ᱯᱚᱨᱮ ᱱᱟᱦᱟᱜ ᱢᱟᱢᱚ ᱛᱟᱠᱚ ᱠᱚ ᱦᱤᱡᱩᱜ ᱠᱟᱱᱟ, ᱟᱫᱚ ᱯᱮᱲᱟ ᱧᱚᱜᱮᱫ ᱠᱚᱣᱟ ᱵᱚᱱ᱾ ᱟᱢ ᱫᱚ? ᱱᱟᱥᱛᱟᱭᱮᱱᱟᱢ? ᱱᱟᱥᱛᱟᱜ ᱠᱟᱱᱟ ᱠᱚ᱾ ᱯᱷᱳᱱ ᱫᱚ, ᱤᱧᱟᱹᱜ ᱯᱷᱳᱱ ᱫᱚ? ᱟᱢ ᱫᱚ? ᱡᱚᱦᱟᱨ᱾ ᱢᱟ ᱟᱹᱵᱤᱱ ᱦᱚᱸ᱾ ᱮᱴᱨᱤ᱾ ᱫᱟᱞ ᱚᱰᱚᱠ ᱯᱮ ᱦᱚᱸ᱾ ᱟᱞᱮ ᱫᱚ ᱟᱞᱚᱯᱮ ᱫᱚᱦᱚ ᱠᱚᱣᱟ, ᱩᱱᱟᱹᱜ ᱡᱚᱢ ᱢᱮ᱾ ଏ ଛୁଆ ଜାଣେନି ବହୁ ପାଇ। ଆଉ ଝିଅ ବି ଜାଣେନି ନେଇଯିବେ ସେ ଝିଅକୁ। ᱩᱱᱠᱩ ᱜᱮ ᱪᱟᱞᱟᱜ ᱟᱠᱚ ᱢᱮᱱᱛᱮ ᱵᱟᱝ᱾ ᱟᱨ ᱢᱟᱢᱚ ᱛᱟᱠᱚ ᱵᱚᱱ ᱵᱤᱫᱟᱹᱭ ᱠᱟᱠᱚ ᱠᱟᱱᱟ ᱱᱤᱛᱚᱜ ᱫᱚ᱾ ଚଲି ବୁଲି ପାରୁଛ ନା ନାଇଁ ତେବେ? ତ ଟିକେ ଆସ ତେବେ ରହିଯାଅ। ᱵᱟᱭ ᱵᱟᱭ᱾ ᱢᱟ, ᱢᱟ᱾ ᱢᱟᱢᱟ ᱛᱟᱠᱚ ᱠᱚ ᱱᱟᱦᱟᱜ ᱵᱚᱱ ᱵᱤᱫᱟᱹᱭ ᱠᱮᱫ ᱠᱚᱣᱟ᱾ ᱯᱩᱨᱟᱹᱭ ᱵᱤᱡᱽᱞᱤᱭᱮᱜᱼᱟ, ᱚᱱᱟ ᱛᱮᱜᱮ ᱢᱟᱢᱟ ᱛᱟᱠᱚ ᱱᱟᱦᱟᱜ ᱠᱚ ᱦᱚᱨᱚᱵᱚᱨᱚ ᱫᱷᱟᱨᱟᱭᱮᱱᱟ᱾ ᱟᱨ ᱵᱤᱫᱟᱹᱭ ᱜᱚᱫ ᱠᱟᱜ ᱠᱚᱣᱟ ᱵᱚᱱ ᱢᱟᱢᱟ ᱛᱟᱠᱚ ᱠᱚ᱾ ᱱᱩᱠᱩ ᱱᱚᱰᱮ ᱜᱩᱞᱤ ᱠᱚ ᱮᱱᱮᱡ ᱠᱟᱱᱟ᱾ ᱟᱨ ᱱᱚᱛᱮ ᱫᱚ ᱵᱤᱫᱟᱹᱭ ᱥᱟᱨᱮᱡ ᱵᱟᱨᱦᱮ ᱠᱚᱨᱮ ᱵᱚᱱ ᱛᱤᱸᱜᱩ ᱵᱟᱲᱟ ᱧᱚᱜ ᱠᱟᱱᱟ᱾ ᱚᱲᱟᱜ ᱥᱮᱫ ᱨᱮᱦᱚᱸ ᱟᱹᱰᱤ ᱡᱳᱨ ᱩᱫᱽᱜᱟᱹᱨ ᱠᱟᱱ ᱫᱚ ᱟᱨ ᱠᱚᱨᱮᱱᱴ ᱦᱚᱸ ᱵᱟᱹᱱᱩᱜ ᱟᱹᱱᱤᱡ᱾ ᱢᱳᱥᱚᱢ ᱛᱟᱵᱚ ᱟᱹᱰᱤ ᱠᱷᱟᱛᱟᱨᱱᱟᱠ ᱜᱮᱭᱟ᱾ ᱫᱟᱜ ᱦᱤᱡᱩᱜ ᱞᱮᱠᱟ ᱵᱩᱡᱷᱟᱹᱜ ᱠᱟᱱᱟ, ᱡᱟᱦᱟᱸ ᱯᱚᱨᱮ ᱠᱚᱨᱮᱱᱴ ᱦᱚᱸ ᱱᱟᱜ ᱵᱟᱹᱱᱩᱜ ᱟᱹᱱᱤᱡ᱾ ᱟᱨ ᱢᱟᱢᱟ ᱛᱟᱠᱚ ᱠᱚᱢᱟ ᱵᱚᱱ ᱵᱤᱫᱟᱹᱭ ᱠᱮᱫ ᱠᱚᱣᱟ, ᱱᱚᱣᱟ ᱤᱫᱤ ᱛᱮ ᱫᱟᱜ ᱠᱚ ᱱᱟᱜ ᱟᱹᱰᱤ ᱡᱳᱨᱮ ᱩᱱᱟᱹᱣ ᱠᱟᱜᱼᱟ ᱛᱚ, ᱚᱱᱟ ᱤᱫᱤ ᱛᱮ ᱞᱚᱜᱚᱱ ᱫᱷᱟᱨᱟ ᱜᱮᱵᱚᱱ ᱵᱤᱫᱟᱹᱭ ᱠᱮᱫ ᱠᱚᱣᱟ᱾ ᱟᱨ ᱟᱵᱚ ᱦᱚᱸ ᱱᱤᱛᱚᱜ ᱫᱚ ᱚᱲᱟᱜ ᱥᱮᱫ ᱵᱚᱱ ᱵᱚᱞᱚ ᱞᱮᱱ ᱜᱮ᱾ ᱫᱟᱠᱟ ᱠᱚ ᱟᱹᱣᱨᱤ ᱵᱚᱱ ᱡᱚᱢᱟ, ᱫᱟᱠᱟ ᱠᱚᱵᱚ ᱡᱚᱢ ᱞᱮᱜᱮ᱾ ᱟᱨ ᱵᱟᱹᱵᱩ ᱟᱨ ᱵᱟᱹᱦᱩ ᱛᱟᱹᱠᱤᱱ ᱫᱚ ᱩᱱᱠᱤᱱ ᱦᱚᱸ ᱱᱚᱛᱮ ᱨᱮᱜᱮ ᱢᱮᱱᱟᱜ ᱠᱤᱱᱟ᱾ ᱟᱹᱣᱨᱤ ᱠᱤᱱ ᱪᱟᱞᱟᱜᱼᱟ ᱚᱲᱟᱜ ᱥᱮᱫ ᱫᱚ, ᱵᱟᱹᱵᱩᱭ ᱠᱚᱭᱚᱜ ᱟᱠᱟᱜᱼᱟ᱾ ᱥᱚᱠᱛᱚ ᱵᱤᱡᱽᱞᱤᱭᱮᱜᱼᱟ ᱥᱮ? ᱦᱳᱭ᱾ ᱢᱟ᱾ ᱫᱮᱞᱟ ᱠᱩᱞᱦᱤ ᱥᱮᱫ ᱞᱟᱝ ᱛᱟᱦᱮᱸ ᱧᱚᱜᱚᱜᱼᱟ ᱢᱤᱫ ᱜᱷᱟᱹᱲᱤᱡ᱾ ᱦᱮᱸ, ᱦᱮᱸ᱾ ᱦᱮᱸ᱾ The next day. ᱵᱤᱴᱤ ᱫᱚ ᱴᱤᱭᱩᱥᱚᱱ ᱠᱚ ᱤᱫᱤ ᱦᱚᱴᱚ ᱠᱟᱭ ᱠᱟᱱᱟ᱾ ᱩᱱᱤ ᱛᱚᱨᱟ ᱵᱟᱹᱵᱩ ᱛᱟᱹᱠᱤᱱ ᱱᱚᱛᱮ ᱨᱮᱠᱤᱱ ᱮᱱᱮᱡ ᱡᱚᱝ ᱠᱟᱱᱟ᱾ ᱞᱚᱥᱚᱫ ᱟᱠᱟᱱᱟ ᱚᱸᱰᱮ᱾ ᱦᱚᱞᱟ ᱢᱟ ᱢᱟᱢᱚ ᱛᱟᱠᱚ ᱵᱚᱱ ᱵᱤᱫᱟᱹᱭ ᱠᱮᱫ ᱠᱚᱣᱟ, ᱤᱱᱟᱹ ᱯᱚᱨᱮ ᱟᱹᱰᱤ ᱥᱚᱠᱛᱚ ᱫᱟᱜ ᱮ ᱧᱩᱨ ᱠᱮᱜᱼᱟ, ᱚᱱᱟ ᱤᱫᱤ ᱛᱮ ᱠᱚᱨᱮᱱᱴ ᱦᱚᱸ ᱵᱟᱭ ᱛᱟᱦᱮᱸ ᱞᱮᱱᱟ ᱟᱨ ᱵᱞᱚᱜ ᱦᱚᱸ ᱵᱚᱱ ᱢᱩᱪᱟᱹᱫ ᱞᱮᱜᱼᱟ᱾ ᱟᱫᱚ ᱛᱮᱦᱮᱧ ᱫᱚ ᱱᱟᱦᱟᱜ ᱱᱚᱜᱼᱚ ᱱᱚᱝᱠᱟ ᱢᱳᱥᱚᱢ ᱠᱚ ᱥᱟᱯᱷᱟ ᱜᱮᱭᱟ᱾ ᱵᱟᱵᱟ ᱛᱟᱠᱚ ᱠᱚ ᱫᱩᱲᱩᱵ ᱟᱠᱟᱱᱟ᱾ ᱟᱨ ᱡᱟᱦᱟᱸᱭ ᱫᱟᱜ ᱞᱟᱜᱼᱟ, ᱚᱱᱟ ᱫᱟᱜ ᱛᱮ ᱛᱤᱱᱟᱹᱜ ᱜᱟᱱ ᱩᱞ ᱧᱩᱨ ᱟᱠᱟᱱᱟ᱾ ᱵᱟᱵᱟ ᱥᱮᱛᱟᱜ ᱨᱮ ᱪᱟᱞᱟᱣ ᱞᱮᱱᱟᱭ, ᱦᱟᱞᱟᱝ ᱟᱹᱜᱩ ᱟᱠᱟᱫᱼᱟᱭ᱾ ᱱᱤᱱᱟᱹᱜ ᱰᱷᱮᱨ ᱩᱞᱮ ᱦᱟᱞᱟᱝ ᱟᱹᱜᱩ ᱠᱟᱜᱼᱟ ᱵᱟᱵᱟ᱾ ᱱᱚᱰᱮ ᱢᱮᱱᱟᱜᱼᱟ, ᱛᱟᱨᱯᱚᱨᱮ ᱱᱚᱣᱟ ᱜᱟᱢᱞᱟ ᱨᱮ, ᱢᱤᱫ ᱜᱟᱢᱞᱟ᱾ ᱚᱱᱟ ᱫᱚ ᱦᱚᱞᱟ ᱢᱟᱫᱷᱮᱨᱟᱜ ᱠᱟᱱᱟ, ᱪᱟᱵᱟᱭᱮᱱᱟ ᱚᱱᱟ ᱫᱚ᱾ ᱱᱩᱠᱩ ᱜᱮ ᱱᱟᱦᱟᱜ ᱱᱟᱣᱟ ᱫᱷᱟᱨᱟ ᱠᱚ ᱯᱷᱨᱮᱥ ᱵᱟᱲᱟ ᱠᱟᱛᱮ ᱟᱫᱚ ᱡᱚᱢ ᱧᱚᱜ ᱠᱚᱣᱟ ᱵᱚᱱ ᱱᱩᱠᱩ᱾ ᱩᱞ ᱛᱟᱵᱚᱱ ᱠᱤᱥᱟᱹᱬ ᱧᱚᱜ ᱠᱟᱱᱟ ᱠᱟᱹᱡ᱾ ᱟᱨ ᱜᱟᱹᱰᱤ ᱱᱟᱥᱮᱱᱟᱜ ᱵᱚᱱ ᱧᱮᱞ ᱧᱚᱜᱟ, ᱪᱟᱠᱟ ᱵᱚᱱ ᱚᱪᱚᱜ ᱧᱚᱜᱟ᱾ ᱟᱨ ᱵᱟᱵᱟᱣᱟᱜ ᱦᱚᱸ ᱱᱟᱦᱟᱜ ᱚᱱᱠᱟ ᱫᱷᱟᱨᱟᱜ ᱠᱟᱱ ᱜᱮᱭᱟ, ᱚᱱᱮ ᱦᱚᱸᱵᱚᱱ ᱧᱮᱞ ᱧᱚᱜᱟ ᱵᱟᱱᱟ ᱦᱚᱲᱟᱜ᱾ ᱚᱠᱟᱛᱮᱢ ᱤᱫᱤᱭᱟ? ᱦᱚᱞᱟᱱᱟᱜ ᱢᱟᱹᱰᱤ ᱫᱟᱜ ᱠᱟᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱟᱜ ᱚᱱᱠᱟ ᱜᱮ ᱱᱟᱣᱟ ᱵᱞᱚᱜ ᱨᱮᱵᱚᱱ ᱧᱟᱯᱟᱢᱟ᱾